ᱡᱮ ᱯᱨᱳᱜᱨᱟᱢ ᱫᱚ ᱟᱞᱚᱯᱮ ᱵᱚᱱᱫᱚᱭ ᱢᱟ, ᱵᱚᱞᱮ ᱧᱤᱫᱟᱹ ᱵᱟᱫ ᱠᱟᱛᱮ ᱫᱤᱱ ᱨᱮ ᱠᱚᱨᱟᱣ ᱛᱟᱵᱚᱱ ᱯᱮ᱾ ᱱᱤᱭᱟᱹᱜᱤᱧ ᱢᱮᱱᱟ, ᱵᱚᱞᱮ ᱫᱤᱱ ᱨᱮ ᱦᱚᱦᱚ ᱞᱮᱯᱮ, ᱯᱨᱳᱜᱨᱟᱢ ᱟᱵᱚᱱ, ᱵᱚᱞᱮ ᱮᱱᱮᱡ ᱥᱮᱨᱮᱧ ᱛᱮ, ᱵᱚᱞᱮ ᱱᱮᱠᱟ ᱦᱚᱸ ᱥᱮᱨᱮᱧ ᱢᱮᱱᱟᱜᱼᱟ, ᱵᱚᱞᱮ ᱟᱵᱚᱣᱟᱜ ᱥᱚᱢᱟᱡᱽ ᱛᱩᱢᱟᱹᱞ, ᱥᱮᱫᱟᱭ ᱡᱮᱢᱚᱱ ᱟᱵᱚᱣᱟᱜ ᱟᱹᱜᱤᱞ ᱦᱟᱯᱲᱟᱢ ᱠᱚ ᱥᱮᱨᱮᱧ ᱟᱹᱜᱩ ᱠᱟᱜᱼᱟ, ᱥᱮ ᱟᱵᱚᱨᱮᱱ ᱦᱟᱲᱟᱢ ᱠᱚᱠᱚ ᱥᱮᱨᱮᱧ ᱟᱹᱜᱩ ᱠᱟᱜᱼᱟ, ᱵᱚᱞᱮ ᱥᱮᱨᱮᱧ ᱛᱮᱜᱮ ᱟᱵᱚᱣᱟᱜ ᱡᱟᱦᱟᱱᱟᱜ ᱢᱟᱨᱮ ᱠᱟᱛᱷᱟ ᱥᱮ ᱪᱮᱫ ᱞᱮᱠᱟ ᱵᱚᱱ ᱛᱟᱦᱮᱸ ᱞᱮᱱᱟ, ᱦᱮᱸ, ᱢᱟᱱᱛᱟᱨ, ᱵᱟᱠᱷᱮᱬ, ᱡᱷᱟᱹᱨᱱᱤ, ᱟᱭᱢᱟ ᱠᱤᱪᱷᱩ ᱢᱮᱱᱟᱜ ᱛᱟᱵᱚᱱᱟ᱾ ᱱᱤᱭᱟᱹ ᱫᱚ ᱥᱤᱠᱨᱤᱛᱤ ᱧᱟᱢ ᱞᱮᱫᱟ 2003 ᱥᱟᱞ ᱨᱮᱭᱟᱜ 22 ᱰᱤᱥᱮᱢᱵᱚᱨ ᱨᱮ᱾ ᱛᱚ ᱛᱤᱦᱤᱧ ᱯᱨᱳᱜᱨᱟᱢ ᱦᱮᱡ ᱠᱟᱛᱮ ᱟᱹᱰᱤ ᱢᱚᱡᱽ ᱞᱤᱧ ᱟᱹᱭᱠᱟᱹᱣ ᱠᱮᱫᱟ᱾ ᱟᱨ ᱱᱚᱝᱠᱟ ᱜᱮ ᱢᱟᱱᱮ ᱟᱵᱚ ᱦᱚᱲ ᱦᱚᱯᱚᱱ, ᱢᱟᱱᱮ ᱥᱟᱱᱛᱟᱲ ᱡᱟ ᱢᱮᱱᱟᱜ ᱵᱚᱱᱟ, ᱵᱚᱱ ᱡᱩᱢᱤᱫᱚᱜ ᱢᱟ ᱥᱮ᱾ ᱥᱚᱱᱟ ᱢᱟ ᱫᱟᱢᱤ, ᱟᱨ ᱥᱚᱱᱟ ᱠᱷᱚᱱ ᱦᱚᱸ ᱫᱟᱢᱤ ᱜᱮ, ᱨᱮᱸᱜᱮᱡ ᱱᱟᱪᱟᱨ ᱡᱟᱱᱟᱢ ᱫᱤᱥᱚᱢ ᱛᱤᱧ᱾ ᱦᱟᱭ ᱫᱤᱥᱚᱢ ᱛᱤᱧ, ᱨᱮᱸᱜᱮᱡ ᱱᱟᱪᱟᱨ ᱡᱟᱱᱟᱢ ᱫᱤᱥᱚᱢ ᱛᱤᱧ᱾ ᱡᱟᱦᱟᱸᱭ ᱠᱚ ᱱᱚᱣᱟ ᱥᱟᱨ ᱥᱟᱹᱜᱩᱱ ᱢᱤᱰᱤᱭᱟ ᱪᱮᱱᱮᱞ ᱵᱟᱯᱮ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱛᱟᱵᱚᱱ ᱯᱮ, ᱛᱟᱠᱤ ᱱᱚᱣᱟ ᱪᱮᱱᱮᱞ ᱨᱮᱭᱟᱜ ᱵᱷᱤᱰᱤᱭᱳ ᱟᱯᱞᱳᱰ ᱥᱟᱶᱛᱮ ᱟᱯᱮ ᱴᱷᱮᱱ ᱥᱮᱴᱮᱨᱚᱜᱼᱟ᱾ ᱡᱚᱦᱟᱨ ᱜᱮ, ᱥᱟᱨ ᱥᱟᱹᱜᱩᱱ ᱢᱤᱰᱤᱭᱟ ᱯᱟᱦᱴᱟ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱟᱨ ᱱᱩᱠᱤᱱ ᱵᱚᱱ ᱧᱮᱞᱮᱫ ᱠᱤᱱ ᱜᱮᱭᱟ ᱛᱮᱦᱮᱧ ᱡᱟᱦᱟᱸ ᱠᱤᱱ ᱥᱮᱴᱮᱨ ᱟᱠᱟᱱ ᱡᱟᱦᱟᱸ ᱦᱟᱥᱟ ᱵᱷᱟᱥᱟ ᱡᱤᱛᱠᱟᱹᱨ ᱢᱟᱦᱟ ᱨᱮ᱾ ᱜᱚᱢᱠᱮ ᱛᱟᱹᱠᱤᱱ ᱜᱚᱴᱟ ᱫᱤᱥᱚᱢ ᱨᱮᱱ ᱜᱮ ᱡᱟᱹᱱᱤᱡ ᱥᱟᱱᱛᱟᱲ ᱦᱚᱯᱚᱱ ᱯᱮ ᱧᱮᱞ ᱴᱷᱤᱠ ᱠᱟᱜ ᱠᱤᱱ ᱜᱮᱭᱟ᱾ ᱟᱫᱚ ᱱᱩᱠᱤᱱ ᱟᱹᱠᱤᱱᱟᱜ ᱩᱯᱨᱩᱢ ᱵᱚᱱ ᱵᱟᱰᱟᱭ ᱠᱟᱜ ᱞᱮᱜᱮ᱾ ᱴᱷᱤᱠ ᱜᱮᱭᱟ, ᱟᱵᱮᱱᱟᱜ ᱢᱚᱪᱟᱛᱮ ᱟᱵᱮᱱᱟᱜ ᱩᱯᱨᱩᱢ ᱞᱟᱹᱭ ᱞᱮᱵᱮᱱ᱾ ᱢᱟᱲᱟᱝ ᱨᱮ ᱥᱟᱱᱟᱢ ᱠᱚᱜᱮ ᱡᱚᱦᱟᱨ, ᱧᱮᱧᱮᱞᱤᱭᱟᱹ ᱯᱮᱲᱟ ᱠᱚ, ᱟᱨ ᱱᱩᱭ ᱫᱟᱫᱟ ᱥᱟᱨ ᱥᱟᱹᱜᱩᱱ ᱢᱤᱰᱤᱭᱟ ᱨᱮᱱ ᱡᱟᱦᱟᱸᱭ ᱪᱮᱱᱮᱞ ᱳᱱᱟᱨ, ᱩᱱᱤ ᱦᱚᱸ ᱟᱭᱢᱟ ᱟᱭᱢᱟ ᱥᱟᱨᱦᱟᱣ᱾ ᱟᱨ ᱤᱧᱟᱹᱜ ᱧᱩᱛᱩᱢ ᱫᱚ ᱨᱟᱡᱤᱵᱽ ᱵᱟᱥᱠᱮ᱾ ᱤᱧᱟᱹᱜ ᱧᱩᱛᱩᱢ ᱫᱚ ᱵᱤᱥᱟᱞ ᱦᱮᱢᱵᱨᱚᱢ᱾ ᱛᱤᱦᱤᱧᱟᱜ ᱱᱚᱰᱮ ᱦᱟᱸᱜ ᱡᱟᱦᱟᱸ ᱯᱨᱳᱜᱨᱟᱢ ᱦᱩᱭᱩᱜ ᱠᱟᱱ, ᱪᱮᱫ ᱞᱮᱠᱟᱢ ᱟᱹᱭᱠᱟᱹᱣ ᱠᱮᱫᱟ? ᱡᱟᱦᱟᱸ ᱟᱹᱰᱤ ᱥᱟᱸᱜᱮ ᱦᱚᱲ ᱠᱚ ᱦᱮᱡ ᱥᱮᱴᱮᱨ ᱠᱟᱱ ᱛᱟᱵᱚᱱᱟ᱾ ᱛᱤᱦᱤᱧ ᱟᱵᱚᱣᱟᱜ ᱯᱨᱳᱜᱨᱟᱢ ᱫᱚ ᱛᱟᱦᱮᱸ ᱞᱮᱱᱟ ᱦᱟᱥᱟ ᱵᱷᱟᱥᱟ ᱡᱤᱛᱠᱟᱹᱨ ᱢᱟᱦᱟ᱾ ᱛᱚ ᱟᱹᱰᱤ ᱨᱟᱹᱥᱠᱟᱹᱧ ᱵᱩᱡᱷᱟᱹᱣ ᱠᱮᱫᱟ, ᱟᱹᱰᱤ ᱢᱚᱡᱽ ᱡᱮ ᱟᱵᱚ ᱥᱟᱱᱛᱟᱲ ᱵᱚᱭᱦᱟ ᱱᱤᱱᱟᱹᱜ ᱵᱚᱱ ᱢᱮᱱᱟᱜ ᱵᱚᱱᱟ ᱥᱮᱵᱚᱱ ᱡᱟᱣᱨᱟᱭᱮᱱᱟ, ᱟᱹᱰᱤ ᱠᱩᱥᱤᱧ ᱵᱩᱡᱷᱟᱹᱣ ᱠᱮᱫᱟ᱾ ᱱᱤᱭᱟᱹ ᱜᱮ, ᱥᱟᱱᱟᱢ ᱠᱚᱜᱮ ᱡᱚᱦᱟᱨ᱾ ᱟᱫᱚ ᱱᱚᱜᱼᱚᱭ ᱦᱟᱸᱜ ᱟᱨ ᱢᱤᱫᱴᱟᱝ ᱠᱟᱛᱷᱟ, ᱡᱟᱦᱟᱸ ᱥᱳᱥᱟᱞ ᱢᱤᱰᱤᱭᱟ ᱠᱚᱨᱮ ᱡᱟᱦᱟᱸ ᱧᱮᱞᱚᱜ ᱠᱟᱱᱟ ᱦᱟᱸᱜ, ᱡᱟᱦᱟᱸ ᱱᱟᱭᱤᱴ ᱯᱨᱳᱜᱨᱟᱢ ᱠᱚ ᱵᱚᱱᱫᱚᱭᱮᱫᱟ, ᱟᱫᱚ ᱟᱢ ᱚᱠᱟ ᱞᱮᱠᱟᱢ ᱵᱩᱡᱷᱟᱹᱣᱮᱫᱟ ᱱᱚᱣᱟ ᱨᱮ, ᱪᱮᱫ ᱞᱮᱠᱟ ᱟᱢᱟᱜ? ᱛᱚ ᱡᱟᱦᱟᱱᱟᱜ ᱵᱷᱩᱞ ᱵᱷᱟᱱᱛᱤᱧ ᱢᱮᱱ ᱠᱷᱟᱡ ᱯᱮ ᱤᱠᱟᱹ ᱠᱟᱹᱧᱟ᱾ ᱡᱮ ᱫᱟᱫᱟ ᱦᱚᱸ ᱟᱹᱰᱤ ᱩᱥᱟᱹᱨᱟᱭ ᱠᱩᱞᱤ ᱠᱤᱫᱤᱧᱟ, ᱱᱟᱭᱤᱴ ᱯᱨᱳᱜᱨᱟᱢ ᱠᱚ ᱵᱚᱱᱫᱚᱭᱮᱫᱟ᱾ ᱤᱧ ᱦᱚᱸ ᱯᱨᱳᱜᱨᱟᱢ ᱦᱚᱲ ᱠᱟᱹᱱᱟᱹᱧ, ᱥᱮᱨᱮᱧ ᱦᱚᱲ ᱠᱟᱱ ᱜᱤᱭᱟᱹᱧ, ᱧᱤᱫᱟᱹ ᱫᱟᱬᱟᱱ ᱦᱚᱲ ᱠᱟᱱ ᱜᱤᱭᱟᱹᱧ, ᱧᱤᱫᱟᱹ ᱞᱮ ᱯᱨᱳᱜᱨᱟᱢ ᱨᱮ᱾ ᱛᱚ ᱤᱧ ᱫᱚᱧ ᱢᱮᱱᱟ ᱱᱤᱭᱟᱹ ᱜᱮ, ᱟᱵᱚ ᱥᱚᱢᱟᱡᱽ ᱨᱮᱱ ᱦᱚᱲ ᱪᱮᱫ ᱠᱚ ᱢᱮᱱᱟ ᱚᱱᱠᱟ ᱜᱮ ᱵᱚᱞᱮᱧ ᱢᱮᱱᱟ, ᱯᱨᱳᱜᱨᱟᱢ ᱫᱚ ᱚᱦᱚ ᱠᱚ ᱵᱚᱱᱫᱚᱭ ᱢᱟ᱾ ᱵᱚᱞᱮ ᱧᱤᱫᱟᱹ ᱵᱟᱫ ᱠᱟᱛᱮ ᱡᱩᱫᱤ ᱰᱮ ᱨᱮᱠᱚ ᱠᱚᱨᱟᱣᱟ ᱫᱤᱱ ᱨᱮ, ᱛᱟᱦᱚᱞᱮ ᱟᱹᱰᱤ ᱠᱩᱥᱤᱧ ᱵᱩᱡᱷᱟᱹᱣᱟ᱾ ᱪᱮᱫᱟᱜ ᱟᱞᱮ ᱫᱚ ᱯᱨᱳᱜᱨᱟᱢ ᱦᱚᱲ ᱠᱟᱱᱟᱞᱮ, ᱚᱱᱟ ᱛᱮᱜᱮ ᱟᱞᱮᱭᱟᱜ ᱞᱟᱡ ᱫᱟᱠᱟ᱾ ᱛᱮᱦᱮᱧ ᱯᱨᱳᱜᱨᱟᱢ ᱯᱮ ᱵᱚᱱᱫᱚᱭᱟ, ᱟᱵᱚ ᱥᱚᱢᱟᱡᱽ ᱨᱮᱱ, ᱟᱯᱮ ᱨᱮᱱ ᱜᱤᱫᱽᱨᱟᱹ, ᱢᱟᱱᱮ ᱟᱯᱮ ᱨᱮᱱ ᱜᱤᱫᱽᱨᱟᱹ ᱠᱟᱱᱟᱞᱮ, ᱟᱞᱮ ᱯᱮ ᱜᱚᱡᱮᱫ ᱞᱮᱭᱟ᱾ ᱡᱟᱦᱟᱸ ᱞᱮᱠᱟ ᱱᱚᱰᱮ ᱢᱮᱱᱚᱜ ᱠᱟᱱᱟ ᱡᱮ ᱯᱨᱳᱜᱨᱟᱢ ᱫᱚ ᱵᱟᱝ ᱵᱚᱱᱫᱚᱜ ᱠᱟᱱᱟ, ᱱᱟᱭᱤᱴ ᱯᱨᱳᱜᱨᱟᱢ ᱵᱚᱱᱫᱚᱜ ᱠᱟᱱᱟ᱾ ᱡᱟᱦᱟᱸ ᱞᱮᱠᱟ ᱱᱟᱭᱤᱴ ᱨᱮᱵᱚᱱ ᱧᱮᱞ ᱮᱫᱟ, ᱟᱹᱰᱤᱜᱟᱱ ᱱᱟᱦᱟᱪᱟᱨ ᱦᱩᱭᱩᱜ ᱠᱟᱱᱟ, ᱨᱮᱯ ᱦᱩᱭᱩᱜ ᱠᱟᱱᱟ, ᱥᱮ ᱠᱚᱲᱟ ᱠᱚᱦᱚᱸ ᱠᱚ ᱧᱩ ᱵᱩᱞ ᱠᱟᱛᱮ ᱪᱮᱫ ᱠᱚᱪᱚ ᱟᱹᱰᱤ ᱨᱚᱠᱚᱢᱟᱜ ᱠᱚ ᱵᱟᱹᱲᱤᱡ ᱠᱚ ᱠᱟᱹᱢᱤᱭᱮᱫᱟ᱾ ᱟᱫᱚ ᱚᱱᱟ ᱠᱷᱚᱱ ᱵᱟᱧᱪᱟᱜ ᱞᱟᱹᱜᱤᱫ ᱡᱮᱱᱚ ᱫᱤᱱ ᱨᱮ ᱠᱚᱨᱟᱣ ᱞᱮᱠᱷᱟᱱ ᱢᱟᱥᱮ ᱟᱹᱰᱤ ᱟᱸᱴ ᱢᱚᱡᱽ ᱠᱚᱜᱼᱟ᱾ ᱟᱫᱚ ᱚᱱᱟ ᱞᱮᱠᱟᱛᱮ ᱟᱢᱟᱜ ᱤᱭᱟᱹᱨᱮ ᱪᱮᱫ ᱞᱮᱠᱟ ᱢᱮᱱᱟᱜᱼᱟ? ᱡᱮᱢᱚᱱ ᱯᱨᱮᱢ ᱫᱟᱫᱟ ᱢᱤᱫᱴᱮᱡ ᱦᱮᱱᱟᱭ ᱛᱟᱵᱚᱱᱟ, ᱟᱵᱚᱨᱮᱱ ᱟᱹᱰᱤ ᱢᱟᱨᱟᱝ ᱟᱨᱴᱤᱥᱴ ᱠᱟᱱᱟᱭ᱾ ᱟᱫᱚ ᱩᱱᱤᱭᱟᱜ ᱞᱟᱹᱭᱫᱟ ᱡᱮ ᱫᱤᱱ ᱨᱮ ᱠᱚ ᱚᱱᱠᱟ ᱨᱮᱯ ᱫᱷᱚᱨᱥᱚᱱ ᱦᱩᱭᱩᱜ ᱠᱟᱱ, ᱛᱟᱦᱚᱞᱮ ᱥᱠᱩᱞ ᱦᱚᱸ ᱵᱚᱱᱫᱚᱜ ᱢᱟ, ᱪᱮᱫᱟᱜ ᱯᱨᱳᱜᱨᱟᱢ ᱯᱮ ᱱᱚᱝᱠᱟ ᱫᱟ? ᱥᱠᱩᱞ ᱟᱨ ᱟᱯᱮᱭᱟᱜ ᱱᱚᱣᱟ ᱟᱵᱚᱣᱟᱜ ᱡᱟᱛᱨᱟ, ᱱᱚᱣᱟ ᱥᱚᱢᱟᱱ ᱫᱟ᱾ ᱟᱫᱚ ᱤᱧ ᱫᱚᱧ ᱢᱮᱱᱟ, ᱡᱟᱦᱟᱸᱭ ᱵᱚᱞᱮ ᱮᱴᱟᱜ ᱦᱚᱲᱟᱜ ᱫᱟᱫᱟ ᱛᱟᱠᱚ ᱡᱟᱦᱟᱸᱭ ᱟᱨᱦᱚᱸ ᱤᱧ ᱠᱷᱚᱱ ᱢᱟᱨᱟᱝ ᱢᱟᱨᱟᱝ ᱢᱮᱱᱟᱜ ᱠᱚᱣᱟ, ᱤᱧ ᱫᱚ ᱢᱟᱱᱮ ᱮᱱᱮ ᱜᱮ ᱱᱤᱭᱟᱹ ᱥᱳᱥᱟᱞ ᱢᱤᱰᱤᱭᱟ ᱨᱤᱧ ᱦᱮᱡ ᱟᱠᱟᱱᱟ, ᱢᱟᱱᱮ ᱜᱤᱫᱽᱨᱟᱹ ᱠᱟᱹᱱᱟᱹᱧ ᱥᱟᱵ ᱠᱟᱜ ᱢᱮ, ᱡᱚᱛᱚ ᱦᱚᱲ ᱨᱮᱱ ᱜᱤᱫᱽᱨᱟᱹ ᱞᱮᱠᱟ᱾ ᱤᱧ ᱫᱚ ᱡᱟᱦᱟᱱᱟᱜ ᱵᱷᱩᱞ ᱵᱷᱟᱱᱛᱤᱧ ᱢᱮᱱ ᱠᱷᱟᱡ ᱯᱮ ᱤᱠᱟᱹ ᱠᱟᱹᱧᱟ᱾ ᱤᱧ ᱫᱚᱧ ᱢᱮᱱᱟ, ᱟᱫᱚ ᱩᱱᱠᱩᱣᱟᱜ ᱫᱚ ᱥᱚᱢᱟᱡᱽ ᱨᱮᱱ ᱦᱚᱲ ᱪᱮᱫ ᱠᱚ ᱢᱮᱱᱟ, ᱥᱚᱢᱟᱡᱽ ᱨᱮᱱ ᱦᱚᱲ ᱪᱮᱫ ᱞᱮᱠᱟ ᱠᱚ ᱟᱞᱮ ᱠᱚ ᱢᱮᱛᱟ ᱞᱮᱭᱟ, ᱟᱞᱮ ᱡᱩᱫᱤ ᱰᱮ ᱨᱮᱠᱚ ᱤᱱᱵᱷᱟᱭᱤᱴ ᱞᱮᱭᱟ, ᱟᱞᱮ ᱫᱤᱱ ᱨᱮᱠᱚ ᱢᱮᱛᱟ ᱞᱮᱭᱟ ᱯᱨᱳᱜᱨᱟᱢ, ᱯᱨᱳᱜᱨᱟᱢ ᱦᱚᱲ ᱠᱟᱱᱟᱞᱮ, ᱫᱤᱱ ᱨᱮᱠᱚ ᱤᱱᱵᱷᱟᱭᱤᱴ ᱞᱮᱭᱟ, ᱫᱤᱱ ᱨᱮᱞᱮ ᱯᱨᱳᱜᱨᱟᱢᱟ᱾ ᱟᱨ ᱤᱧ ᱫᱚ ᱱᱤᱭᱟᱹ ᱜᱮ ᱨᱤᱠᱩᱭᱮᱥᱴ ᱤᱧ ᱫᱚᱦᱚᱭᱟ ᱟᱛᱳ ᱨᱮᱱ ᱥᱚᱢᱟᱡᱽ ᱦᱚᱲ ᱴᱷᱮᱱ ᱡᱮ ᱯᱨᱳᱜᱨᱟᱢ ᱫᱚ ᱟᱞᱚᱯᱮ ᱵᱚᱱᱫᱚᱭ ᱢᱟ, ᱵᱚᱞᱮ ᱧᱤᱫᱟᱹ ᱵᱟᱫ ᱠᱟᱛᱮ ᱫᱤᱱ ᱨᱮ ᱠᱚᱨᱟᱣ ᱛᱟᱵᱚᱱ ᱯᱮ᱾ ᱱᱤᱭᱟᱹ ᱜᱤᱧ ᱢᱮᱱᱟ, ᱵᱚᱞᱮ ᱫᱤᱱ ᱨᱮ ᱦᱚᱦᱚ ᱞᱮᱯᱮ, ᱯᱨᱳᱜᱨᱟᱢ ᱟᱵᱚᱱ, ᱵᱚᱞᱮ ᱮᱱᱮᱡ ᱥᱮᱨᱮᱧ ᱛᱮ, ᱵᱚᱞᱮ ᱱᱮᱠᱟ ᱦᱚᱸ ᱥᱮᱨᱮᱧ ᱢᱮᱱᱟᱜᱼᱟ, ᱵᱚᱞᱮ ᱟᱵᱚᱣᱟᱜ ᱥᱚᱢᱟᱡᱽ ᱛᱩᱢᱟᱹᱞ, ᱥᱮᱫᱟᱭ ᱡᱮᱢᱚᱱ ᱟᱵᱚᱣᱟᱜ ᱟᱹᱜᱤᱞ ᱦᱟᱯᱲᱟᱢ ᱠᱚ ᱥᱮᱨᱮᱧ ᱟᱹᱜᱩ ᱠᱟᱜᱼᱟ, ᱥᱮ ᱟᱵᱚᱨᱮᱱ ᱦᱟᱲᱟᱢ ᱠᱚᱠᱚ ᱥᱮᱨᱮᱧ ᱟᱹᱜᱩ ᱠᱟᱜᱼᱟ, ᱵᱚᱞᱮ ᱥᱮᱨᱮᱧ ᱛᱮᱜᱮ ᱟᱵᱚᱣᱟᱜ ᱡᱟᱦᱟᱱᱟᱜ ᱢᱟᱨᱮ ᱠᱟᱛᱷᱟ ᱥᱮ ᱪᱮᱫ ᱞᱮᱠᱟ ᱵᱚᱱ ᱛᱟᱦᱮᱸ ᱞᱮᱱᱟ, ᱦᱮᱸ, ᱢᱟᱱᱛᱟᱨ, ᱵᱟᱠᱷᱮᱬ, ᱡᱷᱟᱹᱨᱱᱤ, ᱟᱭᱢᱟ ᱠᱤᱪᱷᱩ ᱢᱮᱱᱟᱜ ᱛᱟᱵᱚᱱᱟ᱾ ᱤᱧᱦᱚᱸ ᱤᱱᱟᱹᱜ ᱜᱟᱱ ᱫᱚ ᱵᱟᱹᱧ ᱵᱟᱲᱟᱭᱟ, ᱛᱚ ᱥᱮᱨᱮᱧ ᱛᱮᱜᱮ ᱵᱟᱠᱷᱮᱬ ᱨᱮᱜᱮ ᱢᱮᱱᱟᱜ ᱛᱟᱵᱚᱱᱟ᱾ ᱛᱚ ᱚᱱᱟᱛᱤᱧ ᱢᱮᱱᱟ ᱡᱮ ᱯᱨᱳᱜᱨᱟᱢ ᱫᱚ, ᱱᱟᱭᱤᱴ ᱯᱨᱳᱜᱨᱟᱢ ᱡᱩᱫᱤ ᱯᱮ ᱢᱮᱱᱟ ᱠᱷᱟᱡ ᱟᱹᱛᱩ ᱫᱤᱥᱚᱢ ᱨᱮᱱ ᱥᱚᱢᱟᱡᱽ ᱨᱮᱱ ᱦᱚᱲ ᱡᱮ ᱯᱨᱳᱜᱨᱟᱢ ᱫᱚ ᱵᱚᱱᱫ ᱦᱳᱱᱟ ᱪᱟᱦᱤᱭᱮ, ᱛᱟᱦᱚᱞᱮ ᱱᱟᱭᱤᱴ ᱯᱨᱳᱜᱨᱟᱢ ᱫᱚ ᱵᱚᱱᱫᱚᱭ ᱛᱟᱵᱚᱱ ᱯᱮ᱾ ᱟᱨ ᱰᱮ ᱨᱮᱫᱚ ᱠᱚᱨᱟᱣ ᱛᱟᱵᱚᱱ ᱯᱮ, ᱠᱤᱱᱛᱩ ᱯᱨᱳᱜᱨᱟᱢ ᱫᱚ ᱟᱞᱚᱯᱮ ᱵᱚᱱᱫᱚᱭᱟ᱾ ᱪᱮᱫᱟᱜ? ᱟᱯᱮᱨᱮᱱ ᱜᱤᱫᱽᱨᱟᱹ ᱠᱟᱱᱟᱞᱮ, ᱯᱨᱳᱜᱨᱟᱢ ᱦᱚᱲ ᱠᱟᱱᱟᱞᱮ, ᱟᱨ ᱚᱱᱟᱜᱮ ᱛᱟᱞᱮ ᱟᱞᱮᱭᱟᱜ ᱞᱟᱡ ᱫᱟᱠᱟ᱾ ᱡᱩᱫᱤ ᱯᱨᱳᱜᱨᱟᱢ ᱯᱮ ᱵᱚᱱᱫᱚᱭᱟ, ᱟᱞᱮᱭᱟᱜ ᱢᱟᱱᱮ ᱵᱩᱡᱷᱟᱹᱣᱮᱫ ᱜᱮᱭᱟ ᱯᱮ ᱪᱮᱫ ᱤᱧ ᱢᱮᱱ ᱦᱚᱪᱚᱭᱮᱫᱟ᱾ ᱟᱫᱚ ᱢᱩᱪᱟᱹᱫ ᱨᱮ ᱥᱟᱱᱟᱢ ᱠᱚᱜᱮ ᱡᱚᱦᱟᱨ᱾ ᱡᱟᱦᱟᱱᱟᱜ ᱤᱧ ᱵᱷᱩᱞ ᱵᱷᱟᱱᱛᱤᱧ ᱨᱚᱲᱮᱫ ᱠᱷᱟᱡ ᱟᱯᱮᱨᱮᱱ ᱜᱤᱫᱽᱨᱟᱹ ᱢᱮᱱᱛᱮ ᱯᱮ ᱤᱠᱟᱹ ᱠᱟᱹᱧᱟ ᱥᱮ ᱠᱟᱹᱴᱤᱡ ᱵᱚᱭᱦᱟ ᱢᱮᱱᱛᱮ ᱯᱮ ᱤᱠᱟᱹ ᱠᱟᱹᱧᱟ᱾ ᱥᱟᱱᱟᱢ ᱠᱚᱜᱮ ᱢᱩᱪᱟᱹᱫ ᱨᱮ ᱡᱚᱦᱟᱨ᱾ ᱵᱤᱥᱟᱞ ᱵᱚᱭᱦᱟ ᱴᱷᱮᱱ ᱡᱟᱦᱟᱸ ᱢᱤᱫ ᱵᱟᱨ ᱠᱟᱛᱷᱟ, ᱛᱮᱦᱮᱧᱟᱜ ᱯᱨᱳᱜᱨᱟᱢ ᱨᱮ ᱪᱮᱫ ᱞᱮᱠᱟᱢ ᱵᱩᱡᱷᱟᱹᱣ ᱠᱮᱫᱟ? ᱡᱚᱛᱚ ᱠᱷᱚᱱ ᱞᱟᱦᱟ ᱨᱮ ᱥᱟᱱᱟᱢ ᱠᱚ ᱡᱚᱦᱟᱨ᱾ ᱛᱮᱦᱮᱧ ᱯᱨᱳᱜᱨᱟᱢ ᱦᱮᱡ ᱠᱟᱛᱮ ᱟᱹᱰᱤ ᱢᱚᱡᱽ ᱞᱤᱧ ᱟᱹᱭᱠᱟᱹᱣ ᱠᱮᱫᱟ᱾ ᱛᱮᱦᱮᱧ ᱫᱚ ᱟᱵᱚᱣᱟᱜ ᱟᱹᱰᱤ ᱨᱟᱹᱥᱠᱟᱹ ᱫᱤᱱ ᱠᱟᱱ ᱛᱟᱵᱚᱱᱟ, ᱡᱮᱦᱮᱛᱩ ᱟᱵᱚᱣᱟᱜ ᱵᱷᱟᱥᱟ ᱫᱤᱵᱚᱥ ᱠᱟᱱᱟ᱾ ᱛᱮᱦᱮᱧ ᱞᱮᱠᱟᱱ ᱫᱤᱱ ᱨᱮ ᱟᱵᱚᱣᱟᱜ ᱚᱠᱟᱴᱟᱜ ᱥᱟᱱᱛᱟᱞᱤ ᱵᱷᱟᱥᱟ ᱠᱟᱱᱟ, ᱛᱮᱦᱮᱧ ᱞᱮᱠᱟᱱ ᱫᱤᱱ ᱨᱮ ᱥᱤᱠᱨᱤᱛᱤ ᱧᱟᱢ ᱞᱮᱫᱟ, ᱡᱟᱦᱟᱸ ᱫᱚ ᱦᱩᱭᱩᱜ ᱠᱟᱱᱟ ᱡᱮ 22ᱥᱮ ᱰᱤᱥᱮᱢᱵᱚᱨ᱾ ᱟᱨ ᱱᱤᱭᱟᱹ ᱫᱚ ᱥᱤᱠᱨᱤᱛᱤ ᱧᱟᱢ ᱞᱮᱫᱟ 2003 ᱥᱟᱞ ᱨᱮᱭᱟᱜ 22 ᱰᱤᱥᱮᱢᱵᱚᱨ ᱨᱮ᱾ ᱛᱚ ᱛᱤᱦᱤᱧ ᱯᱨᱳᱜᱨᱟᱢ ᱦᱮᱡ ᱠᱟᱛᱮ ᱟᱹᱰᱤ ᱢᱚᱡᱽ ᱞᱤᱧ ᱟᱹᱭᱠᱟᱹᱣ ᱠᱮᱫᱟ᱾ ᱟᱨ ᱱᱚᱝᱠᱟ ᱜᱮ ᱢᱟᱱᱮ ᱟᱵᱚ ᱦᱚᱲ ᱦᱚᱯᱚᱱ, ᱢᱟᱱᱮ ᱥᱟᱱᱛᱟᱲ ᱡᱟ ᱢᱮᱱᱟᱜ ᱵᱚᱱᱟ, ᱵᱚᱱ ᱡᱩᱢᱤᱫᱚᱜ ᱢᱟ, ᱥᱮ ᱱᱤᱭᱟᱹ ᱵᱟᱨᱮ ᱛᱮᱵᱚᱱ ᱵᱟᱲᱟᱭ ᱢᱟ, ᱟᱵᱚᱨᱮᱱ ᱢᱟᱱᱮ ᱠᱚ ᱥᱮᱠᱮᱱᱰ ᱡᱮᱱᱟᱨᱮᱥᱚᱱ ᱡᱟ ᱠᱚ ᱦᱤᱡᱩᱜ ᱠᱟᱱᱟ, ᱡᱟᱛᱮ ᱩᱱᱠᱩ ᱠᱚ ᱵᱟᱲᱟᱭ ᱧᱟᱢ ᱢᱟ ᱛᱤᱦᱤᱧ ᱞᱮᱠᱟᱱ ᱫᱤᱱ ᱫᱚ ᱪᱮᱫ ᱫᱤᱱ ᱠᱟᱱ ᱛᱟᱵᱚᱱᱟ᱾ ᱛᱤᱦᱤᱧ ᱫᱚ ᱟᱹᱰᱤ ᱢᱚᱡᱽ ᱫᱤᱱ ᱠᱟᱱ ᱛᱟᱵᱚᱱᱟ᱾ ᱱᱤᱭᱟᱹ ᱜᱮ᱾ ᱴᱷᱤᱠ ᱜᱮᱭᱟ, ᱢᱟ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱴᱷᱤᱠ᱾